ᱟᱵᱚᱨᱤᱱ ᱱᱮᱛᱟ ᱢᱚᱱᱛᱨᱤ ᱟᱵᱚ ᱠᱚ ᱟᱹᱠᱷᱨᱤᱧ ᱠᱮᱫ ᱵᱚᱱᱟ᱾ ᱟᱵᱚᱨᱤᱱ ᱱᱮᱛᱟ ᱟᱨ ᱵᱟᱝᱢᱟ ᱟᱹᱫᱤᱵᱟᱹᱥᱤ ᱨᱤᱱ ᱱᱮᱛᱟ, ᱡᱟᱦᱟᱸᱭ ᱟᱵᱚ ᱵᱷᱳᱴ ᱮᱢ ᱠᱟᱛᱮᱫ ᱵᱚᱱ ᱱᱮᱛᱟ ᱟᱠᱟᱫ ᱠᱚᱣᱟ, ᱱᱩᱠᱩ ᱜᱮ ᱛᱮᱦᱮᱧ ᱟᱵᱚ ᱠᱚ ᱟᱹᱠᱷᱨᱤᱧ ᱟᱠᱟᱫ ᱵᱚᱱᱟ᱾ ᱱᱚᱣᱟ ᱯᱩᱨᱟᱹ ᱴᱷᱟᱹᱣᱠᱟᱹ ᱜᱮᱭᱟ᱾ ᱢᱮᱱᱠᱷᱟᱱ TAC ᱡᱟᱦᱟᱸ ᱢᱮᱱᱟᱜ ᱟᱠᱟᱫ, ᱴᱨᱟᱭᱵᱮᱞ ᱟᱰᱵᱷᱟᱭᱡᱚᱨ ᱠᱟᱣᱩᱱᱥᱤᱞ, ᱱᱚᱣᱟ ᱠᱟᱣᱩᱱᱥᱤᱞ ᱫᱩᱲᱩᱵ ᱠᱟᱛᱮᱫ ᱮ ᱥᱛᱷᱤᱨᱚ ᱠᱮᱜᱼᱟ, ᱟᱡᱟᱜ ᱨᱮᱡᱩᱞᱮᱥᱚᱱ ᱨᱮ ᱯᱟᱥ ᱠᱮᱜᱼᱟᱭ ᱫᱚ ᱟᱹᱫᱤᱵᱟᱹᱥᱤ ᱠᱚᱣᱟᱜ ᱚᱛ ᱦᱟᱥᱟ ᱚᱱᱚ ᱟᱹᱫᱤᱵᱟᱹᱥᱤ ᱠᱤᱨᱤᱧ ᱫᱟᱲᱮᱭᱟᱜᱼᱟᱭ᱾ ᱢᱮᱱᱠᱷᱟᱱ ᱱᱚᱣᱟ ᱨᱮᱡᱩᱞᱮᱥᱚᱱ ᱡᱟᱦᱟᱸ ᱯᱟᱥ ᱮᱱᱟ, ᱱᱚᱣᱟ ᱯᱟᱥ ᱨᱮ ᱟᱹᱫᱤᱵᱟᱹᱥᱤ ᱫᱚ ᱚᱠᱚᱭ ᱦᱚᱸ ᱵᱟᱝ ᱠᱚ ᱠᱩᱞᱤ ᱞᱮᱫ ᱠᱚᱣᱟ᱾ ᱥᱩᱫᱟᱹᱢ ᱢᱟᱨᱰᱤ ᱡᱩᱫᱤ ᱵᱚᱱ ᱧᱮᱞᱮᱭᱟ, ᱩᱱᱤ ᱟᱨ ᱟᱹᱫᱤᱵᱟᱹᱥᱤ ᱠᱟᱛᱮ ᱱᱤᱛᱚᱜ ᱵᱟᱹᱱᱩᱜ ᱟᱠᱟᱫᱮᱭᱟ᱾ ᱚᱬᱚ ᱟᱹᱫᱤᱵᱟᱹᱥᱤ ᱵᱮᱱᱟᱣ ᱪᱟᱵᱟ ᱟᱠᱟᱱᱟᱭ᱾ ᱱᱟ ᱯᱟᱨᱟᱵᱽ ᱯᱩᱱᱟᱹᱭ ᱮ ᱢᱟᱱᱟᱣᱮᱜᱼᱟ, ᱱᱟ ᱞᱟᱭᱼᱞᱟᱠᱪᱟᱨ ᱟᱡ ᱴᱷᱮᱱ ᱢᱮᱱᱟᱜᱼᱟ, ᱱᱟ ᱪᱮᱫ ᱢᱮᱱᱟᱜ ᱟᱠᱟᱫ ᱟᱡ ᱴᱷᱮᱱ᱾ ᱡᱮᱛᱮᱭᱟᱜ ᱦᱤᱲᱤᱧ ᱪᱟᱵᱟ ᱠᱮᱜᱼᱟ ᱟᱨ ᱚᱬᱚ ᱟᱹᱫᱤᱵᱟᱹᱥᱤ ᱵᱮᱱᱟᱣ ᱟᱠᱟᱱᱟᱭ᱾ ᱚᱱᱠᱟᱜᱮ ᱪᱚᱱᱫᱨᱟᱬᱤ ᱢᱩᱨᱢᱩ ᱡᱩᱫᱤ ᱵᱚᱱ ᱧᱮᱞᱮᱭᱟ, ᱪᱚᱱᱫᱨᱟᱬᱤ ᱢᱩᱨᱢᱩ ᱴᱷᱮᱱ ᱪᱮᱫ ᱟᱹᱫᱤᱵᱟᱹᱥᱤ ᱨᱮᱱᱟᱝ ᱠᱨᱟᱭᱴᱮᱨᱤᱭᱟ ᱢᱮᱱᱟᱜ ᱟᱠᱟᱫ? ᱪᱮᱫ ᱟᱡ ᱴᱷᱮᱱ ᱟᱹᱫᱤᱵᱟᱹᱥᱤ ᱨᱮᱱᱟᱝ ᱚᱱᱟ ᱞᱚᱠᱠᱷᱚᱬ, ᱢᱚᱬᱮ ᱜᱚᱴᱟᱝ ᱞᱚᱠᱠᱷᱚᱬ ᱢᱮᱱᱟᱜ ᱟᱠᱟᱫ? ᱩᱱᱤ ᱴᱷᱮᱱ ᱦᱚᱸ ᱚᱱᱟ ᱵᱟᱹᱱᱩᱜ ᱟᱠᱟᱫ᱾ ᱚᱱᱠᱟᱜᱮ ᱟᱨ ᱢᱤᱫᱴᱟᱝ MLA Mayurbhanj ᱨᱤᱱ, ᱡᱟᱦᱟᱸ ᱫᱚ TAC ᱨᱮ ᱢᱮᱢᱵᱚᱨ ᱟᱠᱟᱱᱟᱭ, ᱩᱫᱽᱲᱟ MLA, ᱵᱟᱝ ᱵᱚ ᱵᱟᱲᱟᱭ ᱜᱚᱫ ᱟᱠᱟᱫᱮᱭᱟ ᱵᱟᱝ ᱫᱚ, ᱵᱷᱟᱥᱠᱚᱨ ᱢᱚᱰᱷᱮᱭ ᱢᱮᱱᱛᱮ᱾ ᱱᱩᱭ ᱦᱚᱸ ᱚᱱᱟ TAC ᱨᱤᱱ ᱢᱮᱢᱵᱚᱨ ᱠᱟᱱᱟᱭ ᱟᱨ ᱱᱩᱭᱟᱜ ᱦᱚᱸ ᱚᱱᱟ ᱥᱩᱯᱟᱨᱤᱥ ᱨᱮ ᱦᱟᱛ ᱢᱮᱱᱟᱜ ᱟᱠᱟᱫᱼᱟ᱾ ᱢᱮᱱᱫᱚ ᱢᱚᱭᱩᱨᱵᱷᱚᱸᱡᱽ ᱠᱷᱚᱱ ᱵᱟᱨ ᱦᱚᱲ, ᱠᱮᱣᱡᱷᱚᱨ ᱠᱷᱚᱱ ᱢᱤᱫ ᱦᱚᱲ ᱟᱨ ᱵᱚᱬᱮᱭ ᱠᱷᱚᱱ ᱢᱤᱫ ᱦᱚᱲ, ᱡᱟᱦᱟᱸ ᱫᱚ ᱞᱚᱠᱷᱢᱚᱬ ᱢᱩᱱᱰᱟ, ᱱᱩᱭ TAC ᱨᱮ ᱢᱮᱢᱵᱚᱨ ᱢᱮᱱᱟᱜ ᱟᱠᱟᱫᱮᱭᱟ, ᱵᱚᱬᱮᱭ MLA ᱠᱟᱱᱟᱭ᱾ ᱢᱮᱱᱫᱚ ᱟᱵᱚᱨᱤᱱ ᱢᱮᱱᱠᱷᱟᱱ ᱫᱚ ᱱᱩᱠᱩ ᱜᱮ, ᱟᱨ ᱵᱟᱫ ᱵᱟᱹᱠᱤ ᱡᱟᱦᱟᱸ ᱟᱹᱫᱤᱵᱟᱹᱥᱤ ᱱᱮᱛᱟ ᱢᱮᱱᱟᱜ ᱟᱠᱟᱫ ᱠᱚᱣᱟ, ᱩᱱᱠᱩ ᱥᱟᱣᱩᱛᱷ ᱳᱰᱤᱥᱟ ᱨᱤᱱ ᱠᱟᱱᱟ ᱠᱚ᱾ ᱢᱮᱱᱠᱷᱟᱱ ᱱᱩᱠᱩ ᱜᱮ ᱚᱜᱚᱥᱴ ᱢᱟᱥ ᱨᱮ ᱫᱩᱲᱩᱵ ᱠᱟᱛᱮᱫ ᱢᱤᱫᱴᱟᱝ ᱠᱚ ᱥᱛᱷᱤᱨᱚ ᱠᱮᱜᱼᱟ᱾ TAC ᱫᱩᱲᱩᱵ ᱠᱟᱛᱮᱫ ᱢᱤᱫᱴᱟᱝ ᱠᱚ ᱥᱛᱷᱤᱨᱚ ᱠᱮᱜᱼᱟ, ᱡᱟᱦᱟᱸ ᱫᱚ 4-5 ᱵᱚᱨᱥᱚ TAC ᱵᱟᱭ ᱫᱩᱲᱩᱵ ᱞᱮᱱᱟ᱾ ᱦᱚᱴᱟᱛ ᱱᱩᱠᱩ 4 ᱵᱚᱨᱥᱚ ᱛᱟᱭᱚᱢ TAC ᱠᱚ ᱫᱩᱲᱩᱵ ᱠᱮᱜᱼᱟ ᱟᱨ ᱦᱚᱴᱟᱛ ᱫᱩᱲᱩᱵ ᱠᱟᱛᱮᱫ ᱱᱚᱣᱟ ᱠᱚ ᱯᱟᱨᱤᱛ ᱠᱮᱜᱼᱟ᱾ ᱢᱮᱱᱫᱚ ᱱᱩᱠᱩ ᱦᱚᱴᱟᱛ ᱪᱮᱫᱟᱜ ᱠᱚ ᱫᱩᱲᱩᱵ ᱮᱱᱟ, ᱱᱚᱣᱟ ᱦᱚᱸ ᱢᱤᱫᱴᱟᱝ ᱠᱩᱠᱞᱤ ᱨᱟᱠᱟᱵ ᱠᱟᱱᱟ᱾ ᱩᱱᱟᱹᱜ 4 ᱵᱚᱨᱥᱚ ᱯᱟᱨᱚᱢᱮᱱᱟ, ᱱᱩᱠᱩ ᱵᱟᱝ ᱠᱚ ᱫᱩᱲᱩᱵ ᱞᱮᱱᱟ, ᱢᱮᱱᱠᱷᱟᱱ ᱱᱤᱛᱚᱝ ᱦᱚᱴᱟᱛ ᱪᱮᱫᱟᱜ ᱠᱚ ᱫᱩᱲᱩᱵ ᱮᱱᱟ? ᱪᱮᱫ ᱚᱱᱠᱟ ᱫᱚᱨᱠᱟᱨᱟᱫ ᱠᱚᱣᱟ? ᱱᱤᱛᱚᱝ ᱵᱟᱲᱟᱭᱚᱜ ᱠᱟᱱᱟ ᱫᱚ ᱚᱥᱚᱞ ᱮᱡᱮᱱᱰᱟ ᱛᱟᱠᱚ ᱛᱟᱦᱮᱸ ᱠᱟᱱᱟ ᱱᱚᱣᱟ ᱜᱮ, ᱛᱚ ᱟᱹᱫᱤᱵᱟᱹᱥᱤᱭᱟᱜ ᱦᱟᱥᱟ ᱚᱬᱚ ᱟᱹᱫᱤᱵᱟᱹᱥᱤ ᱦᱚᱲ ᱠᱚ ᱠᱤᱨᱤᱧ ᱫᱟᱲᱮᱭᱟᱜᱼᱟ᱾ ᱵᱷᱟᱨᱚᱛ ᱨᱮ ᱱᱚᱝᱠᱟᱱ ᱚᱠᱟ ᱥᱴᱮᱴ ᱨᱮᱦᱚᱸ ᱱᱚᱝᱠᱟᱱ ᱱᱤᱭᱚᱢ ᱵᱟᱭ ᱵᱮᱱᱟᱣ ᱟᱠᱟᱱᱟ, ᱢᱮᱱᱠᱷᱟᱱ ᱱᱚᱰᱮ ᱱᱩᱠᱩ ᱟᱵᱚᱨᱮᱱ ᱱᱮᱛᱟ ᱠᱚ, ᱡᱟᱦᱟᱸᱭ ᱱᱚᱵᱤᱱ ᱯᱚᱴᱱᱟᱭᱮᱠ ᱨᱮᱱ ᱪᱟᱢᱪᱟ ᱠᱚ, ᱯᱟᱱᱰᱤᱭᱟᱱ ᱨᱮᱱ ᱪᱟᱢᱪᱟ ᱠᱚ, ᱱᱩᱠᱩ ᱱᱚᱣᱟ ᱱᱤᱭᱚᱢ ᱠᱚ ᱵᱮᱱᱟᱣ ᱟᱠᱟᱫ᱾ ᱵᱟᱲᱟᱭᱚᱜ ᱠᱟᱱᱟ ᱟᱠᱚᱣᱟᱜ ᱯᱟᱞᱮᱫ ᱦᱟᱡᱟᱨ ᱦᱟᱡᱟᱨ ᱮᱠᱚᱨ ᱚᱛ ᱦᱟᱥᱟ ᱢᱮᱱᱟᱜ ᱟᱠᱟᱫ, ᱡᱟᱦᱟᱸ ᱤᱫᱤ ᱠᱟᱛᱮ ᱟᱠᱚ ᱠᱚ ᱟᱹᱠᱷᱨᱤᱧᱟ ᱚᱬᱚ ᱟᱹᱫᱤᱵᱟᱹᱥᱤ ᱴᱷᱮᱱ᱾ ᱦᱩᱭ ᱫᱟᱲᱮᱜᱚᱜᱼᱟ, ᱥᱩᱫᱟᱹᱢ ᱢᱟᱹᱨᱰᱤ ᱯᱟᱞᱮ ᱨᱟᱡᱚᱥᱣᱚ ᱢᱚᱱᱛᱨᱤ ᱛᱟᱦᱮᱸ ᱠᱟᱱᱟᱭ, ᱚᱱᱟᱛᱮ ᱚᱛ ᱦᱟᱥᱟ ᱟᱹᱰᱤ ᱥᱚᱠᱛᱚᱭ ᱠᱤᱨᱤᱧ ᱟᱠᱟᱫ, ᱟᱡ ᱯᱟᱞᱮᱫ ᱟᱹᱠᱷᱨᱤᱧᱟ ᱟᱡᱟᱜ ᱚᱛ ᱦᱟᱥᱟ, ᱚᱱᱟ ᱞᱟᱹᱜᱤᱫ ᱱᱚᱣᱟ ᱱᱤᱭᱚᱢᱮ ᱵᱮᱱᱟᱣ ᱦᱚᱪᱚ ᱟᱠᱟᱫ᱾ ᱪᱮ ᱚᱬᱚ ᱟᱹᱫᱤᱵᱟᱹᱥᱤᱭᱟᱜ ᱠᱟᱛᱷᱟ ᱛᱮ, ᱚᱬᱚ ᱟᱹᱫᱤᱵᱟᱹᱥᱤ ᱠᱚᱣᱟᱜ ᱯᱷᱟᱭᱫᱟ ᱞᱟᱹᱜᱤᱫ ᱟᱠᱚᱣᱟᱜ ᱤᱥᱟᱨᱟ ᱛᱮᱠᱚ ᱮᱱᱮᱡ ᱠᱟᱱᱟ? ᱱᱚᱝᱠᱟ ᱟᱹᱰᱤ ᱟᱭᱢᱟ ᱠᱩᱠᱞᱤ ᱨᱟᱠᱟᱵ ᱠᱟᱱᱟ, ᱢᱮᱱᱠᱷᱟᱱ ᱦᱤᱡᱩᱜ ᱫᱤᱱ ᱨᱮ ᱱᱚᱣᱟ ᱠᱟᱛᱷᱟ ᱵᱟᱲᱟᱭᱚᱜᱼᱟ᱾ ᱢᱮᱱᱠᱷᱟᱱ ᱱᱤᱛᱚᱝ ᱡᱟᱦᱟᱸ ᱪᱚᱨᱪᱟ ᱨᱮᱱᱟᱝ ᱵᱤᱥᱚᱭ ᱵᱮᱱᱟᱣ ᱠᱟᱱᱟ, ᱛᱤᱱᱟᱹᱜ ᱜᱟᱱ ᱦᱚᱲ ᱠᱚ ᱢᱮᱱᱮᱜᱼᱟ ᱫᱚ ᱟᱹᱫᱤᱵᱟᱹᱥᱤ ᱠᱚᱣᱟᱜ ᱩᱛᱱᱟᱹᱣ ᱦᱩᱭᱩᱜᱼᱟ, ᱟᱨ ᱱᱚᱝᱠᱟ ᱪᱮ ᱟᱹᱫᱤᱵᱟᱹᱥᱤ ᱦᱚᱲ ᱵᱷᱤᱛᱤᱨ ᱠᱷᱚᱱ ᱦᱚᱸ ᱱᱚᱣᱟ ᱠᱟᱛᱷᱟ ᱠᱚ ᱢᱮᱱᱮᱜᱼᱟ ᱫᱚ ᱟᱹᱫᱤᱵᱟᱹᱥᱤ ᱠᱚᱣᱟᱜ ᱩᱛᱱᱟᱹᱣ ᱦᱩᱭᱩᱜᱼᱟ᱾ ᱮᱴᱟᱜ ᱜᱤᱫᱽᱨᱟᱹ ᱠᱚᱫᱚ ᱚᱛ ᱦᱟᱥᱟ ᱵᱟᱸᱫᱷᱟ ᱠᱟᱛᱮᱫ, ᱟᱠᱚ ᱚᱛ ᱦᱟᱥᱟ ᱟᱹᱠᱷᱨᱤᱧ ᱠᱟᱛᱮᱫ ᱠᱚ ᱯᱟᱲᱦᱟᱣ ᱫᱟᱲᱮᱭᱟᱜ ᱠᱟᱱᱟ, ᱢᱮᱱᱠᱷᱟᱱ ᱟᱵᱚᱨᱮᱱ ᱫᱚ ᱵᱟᱠᱚ ᱯᱟᱲᱦᱟᱣ ᱫᱟᱲᱮᱭᱟᱜ ᱠᱟᱱᱟ᱾ ᱱᱚᱣᱟ ᱠᱚ ᱢᱮᱱᱮᱜᱼᱟ ᱱᱤᱛᱚᱜ ᱨᱮᱱ ᱛᱤᱱᱟᱹᱜ ᱜᱟᱱ ᱟᱹᱫᱤᱵᱟᱹᱥᱤ ᱦᱚᱲ ᱠᱚ᱾ ᱢᱮᱱᱠᱷᱟᱱ ᱚᱛ ᱦᱟᱥᱟᱢ ᱟᱹᱠᱷᱨᱤᱧᱟ, ᱯᱟᱲᱦᱟᱜ ᱟᱢ, ᱢᱮᱱᱠᱷᱟᱱ ᱱᱤᱛᱚᱝ ᱪᱟᱹᱠᱨᱤ ᱵᱟᱭ ᱧᱟᱢᱚᱜ ᱠᱟᱱᱟ᱾ ᱪᱟᱹᱠᱨᱤ ᱠᱷᱮᱛᱨᱚ ᱨᱮ ᱱᱤᱛᱚᱝ ᱨᱮᱱᱟᱝ ᱚᱵᱚᱥᱛᱟ ᱡᱮᱛᱮ ᱵᱚ ᱵᱟᱲᱟᱭ ᱟᱠᱟᱫ ᱜᱮᱭᱟ᱾ ᱡᱩᱫᱤ ᱪᱟᱹᱠᱨᱤ ᱵᱟᱢ ᱧᱟᱢ ᱠᱮᱭᱟ, ᱢᱮᱱᱠᱷᱟᱱ ᱪᱮᱫ ᱦᱩᱭᱩᱜᱼᱟ ᱟᱢᱟᱜ ᱚᱵᱚᱥᱛᱟ? ᱱᱟ ᱢᱩᱞᱤᱭᱟᱹ ᱟᱹᱛᱩ ᱵᱟᱹᱫᱽ ᱨᱮᱢ ᱠᱟᱹᱢᱤ ᱫᱟᱲᱮᱭᱟᱜᱼᱟ, ᱱᱟ ᱚᱠᱟᱨᱮ ᱥᱤᱢᱮᱱᱴ ᱜᱤᱛᱤᱞ, ᱜᱤᱛᱤᱞ ᱟᱨ ᱥᱤᱢᱮᱱᱴ ᱮᱢ ᱯᱷᱮᱱᱴᱟᱣ ᱫᱟᱲᱮᱭᱟᱜᱼᱟ ᱰᱤᱜᱽᱨᱤ ᱦᱟᱥᱚᱞ ᱠᱟᱛᱮᱫ᱾ ᱢᱮᱱᱠᱷᱟᱱ ᱚᱠᱟ ᱥᱮᱫ ᱦᱚᱸ ᱵᱟᱢ ᱜᱟᱱᱚᱜᱼᱟ, ᱱᱟ ᱚᱛ ᱦᱟᱥᱟ ᱛᱟᱢ ᱵᱟᱧᱪᱟᱣ ᱠᱚᱜᱼᱟ, ᱚᱱᱟᱛᱮ ᱚᱠᱟ ᱥᱮᱫ ᱦᱚᱸ ᱵᱟᱢ ᱜᱟᱱᱚᱜᱼᱟ, ᱯᱩᱨᱟᱹ ᱵᱷᱤᱠᱟᱨᱤᱢ ᱵᱮᱱᱟᱣᱟ᱾ ᱱᱩᱠᱩ ᱡᱟᱦᱟᱸᱭ ᱱᱚᱣᱟ ᱠᱟᱛᱷᱟ ᱠᱚ ᱢᱮᱱᱮᱫ, ᱩᱱᱠᱩ ᱵᱟᱲᱟᱭ ᱠᱟᱜ ᱫᱚᱦᱚ ᱫᱚᱨᱠᱟᱨ ᱫᱚ, ᱱᱤᱛᱚᱝ ᱟᱵᱚ ᱵᱷᱤᱠᱟᱨᱤ ᱵᱚ ᱵᱮᱱᱟᱣᱟ, ᱱᱚᱣᱟ ᱟᱵᱚ ᱥᱚᱢᱚᱨᱛᱷᱚᱱ ᱵᱚ ᱮᱢᱟᱜᱟᱜ ᱠᱟᱱᱟ᱾ ᱢᱮᱱᱠᱷᱟᱱ ᱟᱹᱫᱤᱵᱟᱹᱥᱤ ᱠᱚ ᱡᱟᱦᱟᱸ ᱠᱚ ᱠᱷᱚᱛᱚᱢᱚᱜᱼᱟ ᱢᱮᱱᱛᱮ ᱠᱚ ᱢᱮᱱᱮᱜᱼᱟ, ᱡᱟᱦᱟᱸᱭ ᱡᱟᱦᱟᱸᱭ ᱱᱚᱣᱟ ᱠᱟᱛᱷᱟ ᱠᱚ ᱨᱚᱲᱮᱜᱼᱟ ᱫᱚ ᱟᱹᱫᱤᱵᱟᱹᱥᱤ ᱠᱚ ᱵᱩᱰᱟᱹᱣᱟ, ᱢᱩᱪᱟᱹᱫᱚᱜᱼᱟ ᱠᱚ, ᱟᱹᱫᱤᱵᱟᱹᱥᱤ ᱩᱛᱱᱟᱹᱣ ᱧᱩᱛᱩᱢ ᱛᱮ ᱟᱹᱫᱤᱵᱟᱹᱥᱤ ᱠᱷᱚᱛᱚᱢ ᱞᱟᱹᱜᱤᱫ᱾ ᱢᱮᱱᱠᱷᱟᱱ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱟᱵᱚ ᱡᱟᱭᱜᱟ ᱡᱟᱭᱜᱟ ᱨᱮᱵᱚᱱ ᱧᱮᱞ ᱟᱠᱟᱫᱼᱟ, ᱟᱹᱰᱤ ᱞᱚᱜᱚᱱ ᱟᱵᱚ ᱫᱚᱵᱚ ᱮᱲᱮ ᱦᱚᱪᱚᱜᱼᱟ᱾ ᱟᱹᱰᱤ ᱞᱚᱜᱚᱱ ᱮᱲᱮ ᱦᱚᱪᱚ ᱠᱟᱛᱮᱫ ᱟᱵᱚᱣᱟᱜ ᱚᱛ ᱦᱟᱥᱟ ᱠᱚᱦᱚᱸ ᱵᱚ ᱮᱢ ᱠᱟᱜ ᱠᱟᱱᱟ᱾ ᱡᱟᱦᱟᱸ ᱨᱮᱜᱮ ᱯᱞᱟᱱᱴ ᱦᱩᱭᱩᱜ ᱠᱟᱱᱟ ᱵᱚ ᱧᱮᱞᱮᱜᱼᱟ ᱱᱤᱛᱚᱝ ᱵᱷᱳᱨ, ᱡᱟᱦᱟᱸ ᱨᱮᱵᱚ ᱧᱮᱞ ᱟᱠᱟᱫᱼᱟ, ᱛᱤᱱᱟᱹᱜ ᱜᱟᱱ ᱯᱩᱭᱥᱟᱹ ᱟᱨ ᱛᱤᱱᱟᱹᱜ ᱜᱟᱱ ᱦᱟᱺᱰᱤ ᱯᱟᱹᱨᱣᱟᱹ ᱮᱢ ᱠᱟᱛᱮᱫ ᱜᱮ ᱚᱱᱟ ᱡᱟᱭᱜᱟ ᱠᱚᱠᱚ ᱮᱲᱮ ᱟᱠᱟᱫ ᱵᱚᱱᱟ᱾ ᱡᱟᱦᱟᱸᱭ ᱡᱟᱦᱟᱸᱭ ᱜᱮᱠᱚ ᱡᱟᱭᱜᱟ ᱠᱚ ᱮᱢ ᱟᱠᱟᱫᱼᱟ, ᱩᱱᱠᱩ ᱪᱮᱫ ᱠᱚ ᱩᱛᱱᱟᱹᱣ ᱟᱠᱟᱱᱟ? ᱩᱱᱠᱩ ᱵᱟᱝ ᱠᱚ ᱩᱛᱱᱟᱹᱣ ᱟᱠᱟᱱᱟ, ᱩᱱᱠᱩ ᱵᱚᱨᱚᱝ ᱵᱷᱤᱠᱟᱨᱤ ᱠᱚ ᱵᱮᱱᱟᱣ ᱟᱠᱟᱱᱟ᱾ ᱱᱤᱛᱚᱝ ᱯᱞᱟᱱᱴ ᱮᱨᱤᱭᱟ ᱪᱟᱞᱟᱜ ᱯᱮ, ᱡᱟᱦᱟᱸ ᱫᱚ ᱮᱥᱤᱭᱟ ᱨᱮᱱᱟᱝ ᱥᱮᱱᱴᱨᱟᱞ ᱯᱞᱟᱱᱴ ᱮᱨᱤᱭᱟ ᱠᱟᱱᱟ ᱢᱮᱱᱛᱮ ᱡᱟᱡᱽᱯᱩᱨ ᱠᱚ ᱞᱟᱹᱭᱟ, ᱚᱸᱰᱮ ᱪᱟᱞᱟᱜ ᱯᱮ, ᱚᱸᱰᱮ ᱧᱮᱞ ᱠᱚᱯᱮ, ᱡᱟᱦᱟᱸᱭ ᱜᱮ ᱦᱟᱥᱟ ᱠᱚ ᱮᱢ ᱞᱮᱜᱼᱟ, ᱡᱟᱦᱟᱸᱭᱟᱜ ᱜᱮ ᱦᱟᱥᱟ ᱠᱚ ᱟᱲᱟᱜ ᱞᱮᱜᱼᱟ, ᱢᱮᱱᱠᱷᱟᱱ ᱩᱱᱠᱩ ᱛᱮᱦᱮᱧ ᱦᱟᱺᱰᱤ ᱟᱹᱠᱷᱨᱤᱧ ᱠᱟᱛᱮᱫ ᱠᱚ ᱪᱟᱹᱞᱩᱜ ᱠᱟᱱᱟ᱾ ᱢᱮᱱᱠᱷᱟᱱ ᱟᱨ ᱟᱵᱚ ᱛᱮᱦᱮᱧ ᱡᱟᱦᱟᱸ ᱟᱥᱟ ᱵᱚ ᱫᱚᱦᱚᱭᱮᱫᱼᱟ ᱫᱚ, ᱦᱟᱥᱟ ᱵᱟᱱᱫᱷᱚᱠ ᱫᱚᱦᱚ ᱠᱟᱛᱮᱫ ᱪᱮ ᱦᱟᱥᱟ ᱵᱟᱸᱫᱷᱟ ᱫᱚᱦᱚ ᱠᱟᱛᱮᱫ ᱟᱵᱚ ᱛᱮᱦᱮᱧ ᱢᱟᱨᱟᱝ ᱦᱚᱲ ᱵᱚ ᱵᱮᱱᱟᱣᱟ᱾ ᱢᱮᱱᱠᱷᱟᱱ ᱱᱤᱛᱚᱝ ᱢᱩᱠᱷᱭᱟᱹ ᱥᱟᱥᱚᱱ ᱥᱚᱪᱤᱵᱽ ᱡᱟᱦᱟᱸᱭ ᱢᱮᱱᱟᱜ ᱟᱠᱟᱫᱮᱭᱟ, ᱩᱱᱤ ᱯᱨᱮᱥ ᱵᱟᱨᱛᱟ ᱠᱟᱛᱮᱫ ᱱᱚᱣᱟ ᱱᱚᱝᱠᱟ ᱠᱚ ᱞᱟᱹᱭᱮᱜᱼᱟ ᱫᱚ, ᱟᱹᱰᱤ ᱞᱚᱜᱚᱱ ᱠᱤᱨᱤᱧ ᱯᱮ, ᱱᱚᱣᱟ ᱟᱹᱭᱤᱱ ᱛᱟᱦᱮᱱᱟ ᱪᱮ ᱵᱟᱭ ᱛᱟᱦᱮᱱᱟ ᱪᱮᱫ ᱦᱚᱸ ᱴᱷᱤᱠ ᱴᱷᱤᱠᱟᱹᱬ ᱵᱟᱹᱱᱩᱜᱼᱟ᱾ ᱱᱚᱣᱟ ᱯᱨᱮᱥ ᱵᱟᱨᱛᱟ ᱠᱷᱚᱱ ᱱᱚᱝᱠᱟ ᱵᱟᱰᱟᱭᱚᱜ ᱠᱟᱱᱟ᱾ ᱡᱟᱦᱟᱸ ᱨᱮᱜᱮ ᱟᱯᱮ ᱯᱮ ᱧᱟᱢᱮᱜᱼᱟ, ᱞᱚᱜᱚᱱ ᱛᱩᱨᱟᱹᱱᱛ ᱠᱤᱨᱤᱧ ᱯᱮ ᱚᱛ ᱦᱟᱥᱟ ᱟᱹᱫᱤᱵᱟᱹᱥᱤ ᱠᱚᱣᱟᱜ, ᱞᱚᱜᱚᱱ᱾ ᱛᱟᱭᱚᱢ ᱛᱮ ᱱᱚᱣᱟ ᱟᱹᱭᱤᱱ ᱵᱚᱫᱚᱞᱚᱜᱼᱟ ᱪᱮ ᱪᱤᱠᱟᱹᱜᱼᱟ ᱪᱮ ᱪᱮᱫ ᱫᱚ ᱵᱟᱝᱜᱮ, ᱱᱚᱣᱟ ᱦᱩᱭᱩᱜ ᱢᱟᱲᱟᱝ ᱨᱮ ᱟᱯᱮ ᱠᱤᱨᱤᱧ ᱠᱟᱜ ᱯᱮ᱾ ᱚᱱᱟ ᱞᱟᱹᱜᱤᱫ ᱱᱚᱣᱟ ᱱᱚᱝᱠᱟ ᱠᱚ ᱯᱨᱚᱪᱟᱨᱮᱜᱼᱟ, ᱱᱚᱝᱠᱟ ᱠᱚ ᱯᱨᱚᱪᱟᱨᱮᱜᱼᱟ᱾ ᱛᱚ ᱟᱹᱰᱤ ᱞᱚᱜᱚᱱ ᱡᱟᱦᱟᱸ ᱞᱮᱠᱟ ᱢᱤᱫ ᱵᱟᱨ ᱪᱟᱸᱫᱚ ᱵᱷᱤᱛᱤᱨ ᱨᱮ ᱦᱟᱡᱟᱨ ᱦᱟᱡᱟᱨ ᱮᱠᱚᱨ ᱟᱹᱫᱤᱵᱟᱹᱥᱤᱭᱟᱜ ᱠᱚ ᱠᱤᱨᱤᱧ ᱥᱟᱹᱛᱟ, ᱱᱚᱝᱠᱟ ᱢᱤᱫᱴᱟᱝ ᱯᱨᱚᱭᱟᱥ ᱠᱚ ᱪᱟᱹᱞᱩ ᱟᱠᱟᱫ ᱞᱮᱠᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮᱫ ᱡᱟᱦᱟᱸ ᱛᱤᱱᱟᱹᱝ ᱜᱮ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚ ᱪᱮ ᱡᱟᱦᱟᱸ ᱛᱤᱱᱟᱹᱝ ᱜᱮ ᱥᱳᱥᱟᱞ ᱮᱠᱴᱤᱵᱷᱤᱥᱴ ᱢᱮᱱᱟᱜ ᱠᱚ, ᱩᱱᱠᱩ ᱠᱚ ᱜᱨᱟᱣᱩᱱᱰ ᱨᱮ ᱵᱟᱝ ᱠᱚ ᱟᱬᱜᱚ ᱟᱠᱟᱱᱟ, ᱵᱤᱨᱳᱫᱷ ᱵᱟᱝ ᱠᱚ ᱯᱨᱚᱫᱚᱨᱥᱚᱱ ᱟᱠᱟᱫᱼᱟ᱾ ᱱᱚᱜᱼᱚᱭ ᱯᱮ ᱯᱩᱱ ᱢᱟᱦᱟ ᱦᱩᱭᱱᱟ, ᱢᱚᱬᱮ ᱢᱟᱦᱟ ᱦᱩᱭᱱᱟ ᱱᱚᱣᱟ ᱟᱹᱭᱤᱱ ᱵᱮᱱᱟᱣ ᱠᱟᱛᱮᱫ᱾ ᱟᱨ ᱟᱵᱚ ᱵᱚ ᱵᱟᱲᱟᱭ ᱟᱠᱟᱫ ᱠᱷᱟᱱ ᱫᱚ ᱚᱜᱚᱥᱴ ᱢᱟᱥᱚ ᱨᱮ TAC ᱫᱩᱲᱩᱵ ᱞᱮᱱᱟᱭ᱾ ᱚᱜᱚᱥᱴ ᱱᱚᱵᱷᱮᱢᱵᱚᱨ ᱱᱚᱣᱟ ᱦᱩᱭᱮᱱ ᱜᱮᱭᱟ, ᱢᱮᱱᱫᱚ ᱢᱤᱫ ᱪᱟᱸᱫᱚ ᱜᱟᱱ ᱦᱩᱭᱮᱱ ᱨᱮᱦᱚᱸ ᱱᱚᱣᱟ ᱨᱮᱱᱟᱝ ᱚᱠᱚᱭ ᱴᱷᱮᱱ ᱵᱟᱲᱟᱭ ᱜᱮ ᱵᱟᱹᱱᱩᱜ ᱟᱠᱟᱫ᱾ ᱢᱮᱱᱫᱚ ᱱᱤᱛᱚᱝ ᱡᱟᱦᱟᱸ ᱛᱤᱨᱮ ᱠᱮᱵᱤᱱᱮᱴ ᱨᱮ ᱯᱟᱨᱤᱛ ᱮᱱᱟ, ᱱᱤᱛᱚᱝ ᱮᱱᱟᱝ ᱪᱚᱨᱪᱟ ᱛᱮ ᱦᱤᱡᱩᱜ ᱠᱟᱱᱟ᱾ ᱟᱨ ᱱᱤᱛᱚᱝ ᱦᱚᱸ ᱯᱩᱱ ᱢᱚᱬᱮ ᱢᱟᱦᱟ ᱦᱩᱭᱮᱱᱟ, ᱢᱮᱱᱠᱷᱟᱱ ᱚᱠᱚᱭ ᱯᱨᱚᱛᱤᱵᱟᱫ ᱨᱮ ᱱᱤᱛᱚᱝ ᱵᱷᱳᱨ ᱵᱟᱝ ᱠᱚ ᱟᱬᱜᱚ ᱟᱠᱟᱱᱟ᱾ ᱦᱤᱡᱩᱜ ᱠᱟᱱ ᱥᱚᱢᱚᱭ ᱨᱮ ᱱᱚᱣᱟ ᱜᱮ ᱧᱮᱞ ᱨᱮᱱᱟᱝ ᱛᱟᱦᱮᱱ ᱠᱟᱱᱟ, ᱯᱨᱚᱛᱤᱵᱟᱫᱮᱜᱼᱟ ᱠᱚ ᱪᱮ ᱥᱣᱟᱜᱚᱛᱮᱜᱼᱟ ᱠᱚ ᱱᱚᱣᱟ᱾ ᱡᱩᱫᱤ ᱠᱚ ᱥᱣᱟᱜᱚᱛᱮᱜᱼᱟ, ᱢᱮᱱᱠᱷᱟᱱ ᱟᱹᱫᱤᱵᱟᱹᱥᱤ ᱠᱚ ᱢᱩᱪᱟᱹᱫ ᱮᱱᱟ᱾ ᱟᱨ ᱡᱩᱫᱤ ᱠᱚ ᱯᱨᱚᱛᱤᱵᱟᱫᱮᱫ ᱠᱷᱟᱱ, ᱢᱤᱫᱴᱟᱝ ᱵᱟᱧᱪᱟᱣ ᱨᱮᱱᱟᱝ ᱟᱥᱟ ᱦᱚᱸ ᱛᱟᱦᱮᱱ ᱠᱟᱱ ᱜᱮᱭᱟ᱾ ᱧᱮᱧᱮᱞᱤᱭᱟᱹ ᱦᱚᱲ ᱠᱚᱴᱷᱮᱱ ᱦᱚᱸ ᱱᱚᱣᱟ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ᱾